ᱪᱤᱠᱟᱹᱜ ᱠᱟᱱᱟᱢ ᱭᱟ? ᱚ, ᱴᱷᱤᱠ᱾ ᱭᱟ, ᱚᱱᱛᱮ ᱫᱚ ᱵᱟᱝ, ᱱᱚᱰᱮ ᱛᱟᱦᱮᱱ ᱢᱮ᱾ ᱦᱟᱯᱮ ᱜᱟᱹᱰᱤ ᱧᱮᱞ ᱞᱮᱜᱮ᱾ ᱟᱪᱪᱷᱟ᱾ ᱚᱱᱛᱮ ᱫᱚ ᱚᱠᱟᱛᱮᱢ ᱠᱚᱭᱚᱜ ᱫᱟᱭᱟ? ᱱᱚᱛᱮ ᱠᱚᱭᱚᱜ ᱢᱮ᱾ ᱦᱚ, ᱟᱢ ᱢᱟ ᱵᱟᱢ ᱧᱮᱧᱮᱞ, ᱦᱟᱹᱴ ᱦᱤᱲᱤᱧ ᱠᱟᱜ ᱤᱧ᱾ ᱳᱭ, ᱵᱟᱹᱨᱟᱹ᱾ ᱦᱮᱸ, ᱜᱟᱹᱰᱤ ᱩᱠᱩᱨᱮᱭᱟ? ᱵᱟᱭ ᱧᱮᱞᱚᱜ ᱠᱟᱱ ᱫᱚ? ᱪᱮᱫ ᱪᱟᱠᱷᱱᱟ? ᱯᱟᱦᱞᱮ ᱵᱟᱹᱦᱩ ᱧᱟᱢᱟᱹᱧ ᱢᱮ, ᱛᱚᱠᱚᱨ ᱵᱟᱫ ᱪᱟᱠᱷᱱᱟ ᱫᱚᱢ ᱡᱚᱠᱷᱟ, ᱵᱩᱡᱽ ᱥᱮ? ᱟᱹᱣᱨᱤ ᱠᱷᱚᱱ ᱜᱮ ᱪᱟᱠᱷᱱᱟ ᱡᱚᱡᱚᱢ ᱥᱟᱱᱟᱭᱮᱭᱟ᱾ ᱳᱭ, ᱠᱟᱬᱟ, ᱵᱩᱡᱷᱟᱹᱣᱮᱢ ᱥᱮ ᱪᱟᱠᱷᱱᱟ ᱫᱚ ᱵᱟᱹᱧ ᱠᱷᱚᱭ ᱠᱟᱱᱟ᱾ ᱦᱟᱯᱮ, ᱛᱷᱤᱨᱩ ᱵᱮᱱ, ᱤᱧ ᱜᱟᱹᱰᱤᱧ ᱧᱮᱞᱮᱫ ᱛᱟᱵᱚᱱᱟ᱾ ᱭᱟ, ᱜᱟᱹᱰᱤ ᱫᱚ ᱟᱢ ᱫᱚ ᱟᱞᱚᱢ ᱧᱮᱞᱟ, ᱛᱮᱱ ᱢᱮᱭᱟ ᱠᱚ ᱱᱚᱰᱮ ᱠᱷᱚᱡ ᱜᱮ ᱧᱮᱞ ᱢᱮ᱾ ᱜᱟᱹᱰᱤ ᱫᱚ ᱦᱟᱸᱜ ᱧᱮᱞ ᱧᱟᱢ ᱫᱟ ᱯᱟᱥᱮᱡ ᱧᱮᱞ ᱧᱟᱢ ᱫᱟ᱾ ᱟᱫᱚ ᱢᱮᱱᱠᱷᱟᱱ ᱦᱤᱡᱩᱜ ᱦᱟᱱᱛᱮ ᱫᱚ ᱚᱠᱟᱛᱮᱢ ᱠᱚᱭᱚᱜ ᱫᱟᱭᱟ? ᱦᱟᱱᱛᱮ ᱠᱚᱭᱚᱜ ᱢᱮ, ᱨᱳᱰ ᱥᱮᱫ᱾ ᱚ, ᱱᱟᱛᱮ ᱵᱟᱝ? ᱱᱚᱛᱮ᱾ ᱟᱪᱪᱷᱟ᱾ ᱟᱨᱦᱚᱸ ᱛᱟᱞᱟ ᱥᱮᱫ ᱜᱮᱠᱤᱱ ᱪᱟᱞᱟᱜ ᱠᱟᱱᱟ᱾ ᱮ ᱵᱟᱹᱦᱨᱟᱹ, ᱱᱟᱛᱮ ᱢᱮᱥᱮ ᱟᱢ ᱦᱚᱸ᱾ ᱤᱧ ᱛᱟᱹᱯᱤᱧᱤᱧ ᱠᱟᱱᱟ, ᱱᱚᱰᱮ ᱜᱮ ᱛᱟᱦᱮᱱ ᱢᱮᱥᱮ᱾ ᱜᱟᱹᱰᱤ ᱦᱚᱸ ᱵᱟᱭ ᱦᱤᱡᱩᱜ ᱠᱟᱱ ᱫᱚᱭᱟ᱾ ᱛᱟᱺᱜᱤ ᱞᱟᱸᱜᱟ ᱪᱟᱵᱟᱭᱮᱱᱟ ᱵᱚᱱ ᱭᱟ᱾ ᱜᱟᱹᱰᱤ ᱦᱚᱸ ᱵᱟᱭ ᱦᱤᱡᱩᱜ ᱠᱟᱱ ᱫᱚ, ᱛᱤᱱᱟᱹᱜ ᱜᱷᱟᱹᱲᱤᱡ ᱵᱚᱱ ᱛᱤᱸᱜᱩ ᱠᱚᱜᱼᱟ ᱭᱟ? ᱦᱮᱸ, ᱭᱟ, ᱟᱢ ᱠᱟᱬᱟ ᱦᱚᱸᱭᱟᱢ ᱧᱮᱞᱟ ᱥᱮ ᱵᱟᱝ? ᱦᱳᱭᱟ, ᱚᱠᱟ ᱛᱮᱢ ᱨᱟᱭᱵᱟᱨ ᱦᱟᱲᱟᱢ᱾ ᱢᱮᱛᱟᱜ ᱢᱤᱭᱟᱹᱧ ᱥᱮ, ᱢᱤᱫ ᱴᱷᱮᱡ ᱜᱮ ᱛᱟᱦᱮᱱ ᱢᱮ ᱫᱚ᱾ ᱱᱚᱰᱮ ᱜᱮ ᱛᱟᱦᱮᱱ᱾ ᱦᱮᱸ᱾ ᱫᱩᱲᱩᱵ ᱟᱢ, ᱫᱩᱲᱩᱵ ᱢᱮ, ᱫᱩᱲᱩᱵ, ᱫᱩᱲᱩᱵ᱾ ᱦᱮᱸ᱾ ᱦᱮᱸ, ᱱᱚᱣᱟ ᱨᱳᱰ ᱠᱟᱱᱟ ᱱᱚᱣᱟ ᱫᱚ᱾ ᱨᱳᱰ ᱠᱟᱱᱟ ᱵᱟᱝ? ᱦᱳᱭ᱾ ᱨᱟᱭᱵᱟᱨ ᱦᱟᱲᱟᱢ, ᱦᱮᱸ᱾ ᱡᱟᱦᱟᱸ ᱨᱮᱵᱚᱱ ᱪᱟᱞᱟᱜ ᱠᱟᱱᱟ ᱥᱮ ᱵᱟᱹᱦᱩ ᱧᱮᱞ, ᱦᱮᱸ, ᱦᱮᱸ᱾ ᱚᱸᱰᱮ ᱟᱞᱚᱢ ᱞᱟᱹᱭ ᱠᱚᱣᱟ ᱤᱧ ᱫᱩᱧ ᱠᱟᱬᱟ ᱜᱮᱭᱟ᱾ ᱦᱮᱸ, ᱦᱮᱸ, ᱵᱟᱹᱧ ᱞᱟᱹᱭ ᱠᱚᱣᱟ᱾ ᱚᱸᱰᱮ ᱫᱚ ᱞᱟᱹᱭ ᱠᱚᱢᱮ, ᱦᱮᱸ᱾ ᱤᱧ ᱫᱚ ᱟᱹᱰᱤ ᱦᱤᱨᱳ ᱦᱮᱱᱰᱥᱚᱢ ᱠᱚᱲᱟ ᱠᱟᱹᱱᱟᱹᱧ᱾ ᱦᱳᱭ, ᱦᱳᱭ, ᱦᱳᱭ᱾ ᱟᱫᱚ ᱵᱟᱠᱷᱟᱡ, ᱡᱮᱢᱚᱱ ᱧᱮᱞ ᱛᱮ ᱡᱮᱢᱚᱱ ᱤᱧ ᱜᱮᱠᱚ ᱧᱮᱞᱤᱧ ᱢᱟ᱾ ᱤᱧ ᱫᱚ ᱫᱟᱫᱟ ᱵᱟᱫ ᱠᱟᱜ᱾ ᱭᱟ, ᱚᱸᱰᱮ ᱫᱚ ᱵᱟᱹᱧ ᱞᱟᱹᱭ ᱠᱚᱣᱟ, ᱤᱧ ᱫᱚ ᱱᱚᱣᱟᱧ ᱞᱟᱹᱭ ᱠᱚᱣᱟ, ᱱᱩᱭ ᱫᱚ ᱦᱤᱨᱳ ᱜᱮᱛᱟᱞᱮᱭᱟ, ᱚᱱᱟᱛᱮ ᱪᱟᱥᱢᱟᱭ ᱦᱚᱨᱚᱜ ᱠᱟᱫᱟ᱾ ᱦᱚᱸ᱾ ᱟᱨ ᱱᱮᱛᱟᱨ ᱠᱚᱲᱟ ᱜᱤᱫᱽᱨᱟᱹ ᱫᱚ ᱡᱟᱦᱟᱸ ᱨᱮ ᱯᱮᱲᱟ ᱚᱲᱟᱜ ᱠᱚ ᱪᱟᱞᱟᱜᱼᱟ, ᱱᱟᱣᱟ ᱜᱮ, ᱪᱟᱥᱢᱟ ᱫᱚ ᱵᱟᱠᱚ ᱵᱟᱹᱜᱤᱭᱮᱜᱼᱟ᱾ ᱟᱫᱚ ᱦᱤᱨᱳ ᱦᱮᱱᱰᱥᱚᱢ᱾ ᱦᱳᱭ, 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 ᱯᱷᱮᱥᱚᱱ᱾ ᱯᱷᱮᱥᱚᱱ᱾ ᱦᱳᱭ᱾ ᱨᱟᱭᱵᱟᱨ ᱦᱟᱲᱟᱢ, ᱧᱮᱞ ᱛᱟᱞᱟᱝ ᱢᱮ ᱜᱟᱹᱰᱤ, ᱜᱟᱹᱰᱤ, ᱜᱟᱹᱰᱤ᱾